ᱡᱷᱟᱲᱠᱷᱚᱸᱰ ᱯᱚᱱᱚᱛ ᱨᱮᱱᱟᱜ ᱨᱟᱢᱜᱚᱲ ᱨᱮ ᱢᱮᱱᱟᱜ ᱨᱟᱡᱽᱨᱟᱯᱯᱟ ᱡᱟᱦᱮᱨ ᱜᱟᱲ ᱨᱮ ᱥᱟᱯᱲᱟᱣ ᱞᱮᱱ ᱫᱟᱸᱥᱟᱭ ᱠᱩᱱᱟᱹᱢᱤ ᱦᱤᱞᱳᱜ ᱢᱟᱨᱟᱝ ᱯᱮᱲᱟ ᱞᱮᱠᱟᱛᱮ ᱟᱹᱫᱤᱵᱟᱹᱥᱤ ᱵᱷᱟᱹᱞᱟᱹᱭ ᱟᱨ ᱥᱟᱜᱟᱲ ᱢᱚᱱᱛᱨᱤ ᱢᱟᱱᱚᱛᱟᱱ ᱪᱟᱹᱢᱯᱟᱹᱭ ᱥᱚᱨᱮᱱ ᱜᱚᱢᱠᱮ ᱥᱮᱴᱮᱨ ᱨᱮᱭ ᱛᱟᱦᱮᱸ ᱠᱟᱱᱟ᱾ ᱩᱱᱤ ᱫᱚ ᱟᱹᱫᱤᱵᱟᱹᱥᱤ ᱵᱷᱟᱹᱞᱟᱹᱭ ᱞᱟᱹᱜᱤᱫ ᱥᱟᱶᱛᱟ ᱤᱫᱤ ᱠᱟᱛᱮ, ᱫᱷᱚᱨᱚᱢ ᱤᱫᱤ ᱠᱟᱛᱮ ᱟᱹᱰᱤ ᱟᱭᱢᱟ ᱠᱟᱛᱷᱟ ᱠᱚᱭ ᱞᱟᱹᱭ ᱥᱚᱫᱚᱨ ᱠᱮᱫᱟ᱾ ᱟᱠᱷᱲᱟ ᱨᱮ ᱫᱷᱟᱲ ᱫᱤᱥᱚᱢ ᱫᱮᱥ ᱯᱟᱨᱜᱟᱱᱟ ᱢᱟᱱᱚᱛᱟᱱ ᱵᱟᱹᱭᱡᱩ ᱢᱩᱨᱢᱩ ᱥᱟᱶᱛᱮ ᱟᱭᱢᱟ ᱱᱮᱣᱛᱟ ᱯᱮᱲᱟ ᱠᱚᱠᱚ ᱛᱟᱦᱮᱸ ᱠᱟᱱᱟ᱾ ᱫᱮᱞᱟ ᱮᱱᱠᱷᱟᱱ ᱚᱱᱟᱜᱮ ᱢᱤᱫ ᱵᱟᱨ ᱠᱟᱛᱷᱟ ᱵᱚᱱ ᱟᱸᱡᱚᱢ ᱜᱚᱫ ᱞᱮᱜᱮ᱾ ᱨᱟᱡᱽᱨᱟᱯᱯᱟ ᱡᱟᱦᱮᱨ ᱜᱟᱲ ᱨᱮ ᱫᱟᱸᱥᱟᱭ ᱵᱚᱸᱜᱟ ᱚᱠᱛᱚ ᱨᱮᱵᱚᱱ ᱡᱟᱨᱣᱟ ᱟᱠᱟᱱ ᱱᱚᱣᱟ ᱡᱟᱨᱣᱟ ᱢᱤᱫᱩᱱ ᱨᱮ ᱫᱷᱟᱲ ᱫᱤᱥᱚᱢ ᱨᱮᱱ ᱫᱮᱥ ᱯᱟᱨᱜᱟᱱᱟ ᱵᱟᱹᱭᱡᱩ ᱢᱩᱨᱢᱩ ᱛᱟᱹᱠᱤᱱ, ᱱᱚᱣᱟ ᱨᱟᱢᱜᱚᱲ ᱥᱮᱫ ᱨᱮᱱ ᱢᱟᱨᱟᱝ ᱜᱚᱢᱠᱮ ᱯᱷᱟᱹᱜᱩ ᱵᱮᱥᱨᱟ ᱛᱟᱹᱠᱤᱱ, ᱢᱟᱹᱡᱷᱤ ᱫᱩᱨᱜᱟᱥ ᱢᱩᱨᱢᱩ ᱛᱟᱹᱠᱤᱱ, ᱥᱩᱨᱮᱱᱫᱨᱚ ᱴᱩᱰᱩ ᱛᱟᱹᱠᱤᱱ, ᱟᱨᱚ ᱢᱟᱹᱡᱷᱤ ᱜᱚᱢᱠᱮ ᱠᱚ, ᱟᱨ ᱡᱟᱜᱮ ᱠᱚ ᱦᱮᱡ ᱥᱮᱴᱮᱨ ᱟᱠᱟᱫ ᱜᱚ ᱵᱟᱵᱟ ᱵᱚᱭᱦᱟ ᱢᱤᱥᱤ ᱠᱚ, ᱫᱟᱸᱥᱟᱭ ᱨᱩᱥᱤᱠᱟ ᱠᱚ, ᱥᱟᱱᱟᱢ ᱠᱚ ᱟᱹᱞᱤᱧᱟᱜ ᱞᱟᱦᱟᱛᱮ ᱞᱟᱥᱟᱲᱦᱮᱫ ᱡᱚᱦᱟᱨ᱾ ᱱᱚᱣᱟ ᱫᱚ ᱫᱟᱸᱥᱟᱭ ᱵᱚᱸᱜᱟ ᱵᱚᱱ ᱢᱟᱱᱟᱣᱟ᱾ ᱟᱫᱚ ᱫᱟᱸᱥᱟᱭ ᱵᱚᱸᱜᱟ, ᱫᱟᱸᱥᱟᱭ ᱵᱚᱱ ᱮᱱᱮᱡᱟ᱾ ᱜᱩᱨᱩ ᱵᱟᱵᱟᱣᱟᱜ ᱵᱚᱱ ᱥᱮᱨᱮᱧᱟ, ᱠᱟᱹᱨᱢᱩ ᱜᱩᱨᱩᱣᱟᱜ ᱵᱚᱱ ᱥᱮᱨᱮᱧᱟ᱾ ᱟᱨ ᱚᱱᱟ ᱫᱚ ᱚᱱᱟ ᱚᱠᱛᱚ ᱨᱮ ᱡᱟᱦᱟᱸ ᱛᱤᱥ ᱦᱩᱲᱩ ᱠᱚ ᱵᱤᱞᱤ ᱠᱚᱜᱼᱟ, ᱨᱟᱣᱟᱞ ᱦᱩᱲᱩ ᱠᱚ, ᱚᱱᱟ ᱚᱠᱛᱚ ᱨᱮᱜᱮ ᱫᱟᱸᱥᱟᱭ ᱵᱚᱸᱜᱟ ᱫᱚ᱾ ᱟᱫᱚ ᱞᱤᱧ ᱧᱮᱞᱮᱜᱼᱟ, ᱚᱱᱟ ᱠᱚᱦᱚᱸ ᱠᱟᱹᱴᱤᱡ ᱠᱟᱹᱴᱤᱡ ᱛᱮᱵᱚᱱ ᱦᱤᱲᱤᱧ ᱤᱫᱤᱭᱮᱜᱼᱟ᱾ ᱢᱟᱲᱟᱝ ᱞᱤᱧ ᱧᱮᱞ ᱞᱟᱜᱼᱟ, ᱟᱸᱡᱚᱢ ᱟᱠᱟᱫᱼᱟ ᱞᱤᱧ, ᱧᱮᱞ ᱦᱚᱸ ᱧᱮᱞ ᱟᱠᱟᱫᱼᱟ᱾ ᱵᱷᱩᱣᱟᱹᱝ ᱛᱟᱦᱮᱱᱟ, ᱜᱷᱚᱱᱴᱟ ᱛᱟᱦᱮᱱᱟ, ᱨᱟᱲᱟᱝ ᱨᱟᱲᱟᱝ ᱟᱸᱡᱚᱢᱚᱜᱼᱟ᱾ ᱟᱹᱰᱤ ᱪᱮᱦᱨᱟ ᱢᱟᱨᱟᱜ ᱯᱤᱧᱪᱟᱹᱨ ᱛᱮ ᱱᱚᱰᱮ ᱜᱟᱞᱟᱝ ᱠᱚᱜᱼᱟ, ᱟᱹᱰᱤ ᱪᱮᱦᱨᱟ ᱢᱤᱫ ᱜᱮ ᱛᱟᱦᱮᱱᱟ᱾ ᱢᱟᱨᱟᱜ ᱤᱞ, ᱟᱫᱚ ᱢᱟᱨᱟᱜ ᱤᱞ ᱫᱚ ᱢᱮᱱᱟᱜ ᱜᱮᱭᱟ, ᱚᱱᱟ ᱛᱤᱱ ᱟᱹᱰᱤ ᱫᱤᱱ ᱨᱮᱭᱟᱜ ᱠᱟᱱᱟ, ᱪᱮᱦᱨᱟ ᱵᱟᱵᱚᱱ ᱜᱟᱞᱟᱝ ᱟᱠᱟᱫ, ᱜᱟᱞᱟᱝ ᱠᱟᱛᱮ ᱱᱚᱰᱮ ᱠᱚ ᱛᱚᱞ ᱟᱠᱟᱫ᱾ ᱱᱚᱣᱟ ᱵᱟᱡᱩ ᱨᱮᱠᱚ ᱛᱚᱞ ᱠᱟᱛᱮ ᱠᱚ ᱮᱱᱮᱡ᱾ ᱱᱚᱣᱟ ᱥᱮᱫᱟᱭ ᱠᱚ, ᱱᱚᱣᱟ ᱱᱤᱛᱚᱝ ᱫᱚ ᱵᱟᱵᱚᱱ ᱮᱦᱚᱵ ᱟᱠᱟᱫᱟ᱾ ᱥᱮᱫᱟᱭ ᱦᱟᱯᱲᱟᱢ ᱠᱚᱜᱮ ᱱᱚᱣᱟ ᱠᱚᱫᱚ ᱚᱠᱟ ᱚᱠᱛᱚ ᱨᱮ, ᱚᱠᱟ ᱵᱚᱸᱜᱟ ᱨᱮ, ᱚᱠᱟ ᱪᱟᱸᱫᱳ ᱨᱮ ᱮᱱᱮᱡ ᱟᱢ, ᱥᱮᱨᱮᱧᱟᱢ, ᱚᱠᱟ ᱪᱟᱸᱫᱳ ᱨᱮᱫᱚ ᱠᱷᱟᱹᱞᱤ ᱵᱚᱸᱜᱟ ᱵᱟᱠᱷᱮᱲᱟ, ᱚᱠᱟ ᱪᱟᱸᱫᱳ ᱨᱮᱫᱚ ᱢᱤᱦᱩ ᱢᱮᱨᱚᱢ ᱥᱟᱞᱟᱜ ᱦᱚᱸ ᱨᱟᱹᱥᱠᱟᱹ ᱢᱤᱫᱟ᱾ ᱪᱟᱸᱫᱳ ᱯᱤᱪᱷᱤ ᱮᱱᱮᱡ ᱥᱮᱨᱮᱧ ᱦᱚᱸ ᱢᱮᱱᱟᱜᱼᱟ᱾ ᱪᱟᱸᱫᱳ ᱯᱤᱪᱷᱤ ᱵᱚᱸᱜᱟ ᱵᱟᱠᱷᱮᱲ ᱢᱮᱱᱟᱜᱼᱟ᱾ ᱡᱚᱛᱚ ᱵᱚᱸᱜᱟ, ᱡᱚᱛᱚ ᱯᱟᱨᱟᱵᱽ ᱨᱮᱫᱚ ᱵᱟᱵᱚᱱ ᱮᱱᱮᱡ ᱥᱮᱨᱮᱧᱟ᱾ ᱮᱱᱮᱡ ᱥᱮᱨᱮᱧ ᱟᱵᱚᱱ ᱚᱠᱟ, ᱚᱱᱟ ᱦᱚᱸ ᱚᱠᱛᱚ ᱢᱮᱱᱟᱜᱼᱟ᱾ ᱟᱨ ᱵᱷᱮᱜᱟᱨ ᱵᱷᱮᱜᱟᱨ ᱥᱚ, ᱱᱤᱛᱚᱜ ᱫᱚ ᱫᱟᱸᱥᱟᱭ ᱵᱚᱸᱜᱟ ᱠᱟᱱᱟ᱾ ᱱᱚᱣᱟ ᱞᱟᱦᱟᱨᱮ ᱪᱟᱞᱟᱣ ᱮᱱᱟ ᱠᱟᱨᱟᱢ ᱜᱚᱥᱲᱟ ᱠᱮᱜᱼᱟ ᱵᱚᱱ, ᱚᱱᱟ ᱨᱮᱭᱟᱜ ᱮᱱᱮᱡ ᱵᱷᱮᱜᱟᱨ ᱢᱮᱱᱟᱜᱼᱟ᱾ ᱵᱟᱯᱞᱟ ᱵᱤᱦᱟᱹ ᱨᱮᱭᱟᱜ ᱵᱚᱸᱜᱟ ᱫᱚ ᱵᱟᱠᱚ ᱮᱱᱮᱡᱼᱟ ᱢᱟᱜᱽ ᱵᱚᱸᱜᱟ ᱡᱚᱦᱚᱜ ᱫᱚ᱾ ᱩᱱ ᱡᱚᱠᱷᱚᱱ ᱫᱚ ᱵᱚᱸᱜᱟ ᱵᱟᱠᱷᱮᱲ ᱦᱚᱸ ᱵᱷᱮᱜᱟᱨ ᱜᱮᱭᱟ᱾ ᱟᱨ ᱩᱱ ᱡᱚᱦᱚᱜ ᱫᱚ ᱪᱮᱫ ᱞᱟᱹᱜᱤᱫ ᱠᱚ ᱵᱚᱸᱜᱟ ᱫᱚ ᱵᱚᱸᱜᱟ ᱠᱮᱜᱼᱟ ᱢᱟᱜᱽ ᱵᱚᱸᱜᱟ? ᱚᱱᱟ ᱵᱟᱠᱷᱮᱲ ᱞᱟᱹᱜᱤᱫ ᱴᱷᱤᱠᱟ᱾ ᱵᱟᱦᱟ ᱵᱚᱸᱜᱟ ᱫᱚᱠᱚ ᱮᱱᱮᱡᱼᱟ ᱵᱟᱝ? ᱩᱱ ᱡᱚᱦᱚᱜ ᱫᱚ ᱴᱟᱢᱟᱠ ᱛᱩᱢᱫᱟᱜ, ᱛᱤᱨᱭᱳ ᱵᱟᱱᱟᱢ ᱥᱟᱠᱣᱟ ᱥᱟᱱᱟᱢᱟᱜ ᱥᱟᱰᱮᱭᱟ᱾ ᱵᱟᱦᱟ ᱵᱚᱸᱜᱟ ᱫᱚᱥᱟᱨ ᱦᱤᱞᱳᱜ ᱫᱚ ᱥᱮᱸᱫᱽᱨᱟ ᱠᱚ ᱪᱟᱞᱟᱜᱼᱟ᱾ ᱮᱨᱚᱜ ᱡᱩᱫᱤ ᱵᱚᱸᱜᱟᱭᱟ, ᱮᱱ ᱡᱚᱦᱚᱜ ᱫᱚ ᱵᱟᱠᱚ ᱮᱱᱮᱡᱼᱟ, ᱵᱟᱠᱚ ᱥᱮᱨᱮᱧᱟ᱾ ᱩᱱ ᱡᱚᱦᱚᱜ ᱫᱚ ᱵᱟᱠᱷᱮᱲ ᱦᱚᱸ ᱵᱷᱮᱜᱟᱨ ᱛᱟᱦᱮᱱᱟ᱾ ᱛᱚ ᱚᱱᱟᱛᱮ ᱟᱵᱚ ᱫᱚ ᱦᱟᱯᱲᱟᱢ ᱠᱚ ᱡᱚᱛᱚ ᱵᱚᱸᱜᱟ ᱨᱮᱭᱟᱜ ᱚᱠᱟ ᱡᱚᱦᱚᱜ ᱵᱚ ᱨᱟᱹᱥᱠᱟᱹᱭᱟ, ᱚᱠᱟ ᱡᱚᱦᱚᱜ ᱵᱟᱵᱚ ᱨᱟᱹᱥᱠᱟᱹᱭᱟ, ᱚᱱᱟ ᱫᱚᱠᱚ ᱵᱟᱹᱪᱷᱤ ᱠᱟᱜᱼᱟ᱾ ᱢᱮᱱᱠᱷᱟᱱ ᱫᱤᱥᱚᱢ ᱦᱚᱸ ᱛᱚ ᱵᱟᱧᱪᱟᱣ ᱦᱩᱭᱩᱜᱼᱟ᱾ ᱱᱚᱣᱟ ᱫᱚ ᱤᱧ ᱟᱹᱰᱤ ᱫᱤᱱ ᱞᱟᱦᱟᱨᱮ ᱯᱨᱚᱛᱷᱚᱢᱮ ᱦᱮᱡᱟ, ᱩᱱ ᱡᱚᱦᱚᱜ ᱫᱚ ᱵᱟᱡᱟᱨ ᱵᱟᱭ ᱵᱮᱱᱟᱣᱟ, ᱛᱚ ᱵᱩᱱᱟᱹᱭ ᱜᱷᱟᱴ ᱦᱮᱡᱟ ᱤᱧ ᱵᱟᱵᱟ ᱥᱟᱞᱟᱜ᱾ ᱟᱨ ᱛᱩᱯᱩ ᱠᱮᱜᱼᱟ ᱞᱤᱧ ᱜᱚᱲᱚᱢ ᱵᱩᱰᱷᱤᱭᱟᱜ᱾ ᱟᱨ ᱞᱤᱧ ᱨᱩᱣᱟᱹᱲ ᱮᱱᱟ, ᱛᱟᱲᱟᱢ ᱛᱮᱜᱮ ᱞᱤᱧ ᱪᱟᱞᱟᱣ ᱮᱱᱟ, ᱯᱷᱤᱨ ᱜᱚᱞᱟ ᱚᱸᱰᱮ ᱠᱷᱚᱱᱟᱜ ᱞᱤᱧ ᱪᱟᱞᱟᱣ ᱮᱱᱟ᱾ ᱟᱫᱚ ᱚᱱᱟ ᱫᱚ ᱛᱩᱯᱩ ᱱᱟᱹᱭ ᱜᱷᱟᱴ ᱠᱟᱱᱟ᱾ ᱟᱨ ᱱᱚᱣᱟ ᱮᱨᱤᱭᱟ ᱨᱮ ᱡᱟᱦᱟᱸ ᱛᱤᱱᱟᱹᱜ ᱜᱮ ᱟᱵᱚ ᱢᱮᱱᱟᱜ ᱵᱚᱱᱟ ᱟᱹᱫᱤᱵᱟᱹᱥᱤ, ᱟᱞᱮ ᱢᱟᱞᱮ ᱥᱟᱺᱜᱤᱧ ᱜᱮᱭᱟ, 100-200 ᱠᱤᱞᱳᱢᱤᱴᱟᱨ, ᱢᱮᱱᱠᱷᱟᱱ ᱱᱚᱰᱮ ᱜᱮ ᱛᱩᱯᱩ ᱞᱮ ᱦᱤᱡᱩᱜᱼᱟ᱾ ᱱᱚᱣᱟ ᱡᱟᱦᱮᱨ ᱜᱟᱲ ᱦᱚᱸ, ᱱᱚᱣᱟ ᱚᱲᱟᱜ ᱦᱚᱸ ᱟᱹᱞᱤᱧ ᱜᱮᱞᱤᱧ ᱵᱮᱱᱟᱣ ᱟᱠᱟᱫᱼᱟ᱾ ᱟᱫᱚ ᱱᱩᱱᱟᱹᱜ ᱞᱟᱦᱟ ᱦᱩᱭᱮᱱᱟ, ᱮᱱᱦᱚᱸ ᱟᱵᱚ ᱫᱚ ᱞᱟᱦᱟᱱᱛᱤ ᱥᱮᱫ ᱵᱟᱵᱚᱱ ᱥᱮᱱᱚᱜ ᱠᱟᱱᱟ᱾ ᱟᱵᱚ ᱫᱚ ᱥᱟᱶᱛᱟ ᱫᱩᱞᱟᱹᱲᱤᱭᱟᱹ ᱦᱚᱸ ᱵᱩᱜᱤ ᱞᱮᱠᱟ ᱵᱟᱝ, ᱫᱤᱥᱚᱢ ᱫᱩᱞᱟᱹᱲᱤᱭᱟᱹ ᱦᱚᱸ ᱵᱩᱜᱤ ᱞᱮᱠᱟ ᱵᱟᱝ᱾ ᱱᱟ ᱵᱮᱥ ᱪᱟᱹᱥᱤ ᱵᱚᱱ ᱵᱮᱱᱟᱜ ᱠᱟᱱ, ᱱᱟ ᱵᱮᱥ ᱚᱞ ᱯᱟᱲᱦᱟᱣᱮᱫᱼᱟ ᱵᱚᱱ, ᱱᱟ ᱵᱮᱥ ᱯᱷᱮᱨ ᱵᱮᱯᱟᱨᱮᱫᱼᱟ ᱵᱚᱱ, ᱱᱟ ᱯᱷᱤᱨ ᱵᱚᱸᱜᱟ ᱵᱩᱨᱩ ᱡᱚᱦᱚᱜ ᱦᱚᱸ ᱵᱮᱥ ᱵᱟᱵᱚᱱ ᱡᱟᱨᱣᱟᱜ ᱠᱟᱱᱟ᱾ ᱚᱱᱟ ᱟᱹᱲᱤᱥ ᱟᱹᱲᱤᱥ ᱡᱟᱨᱣᱟ᱾ ᱟᱹᱞᱤᱧ ᱫᱚᱞᱤᱧ ᱢᱮᱱᱮᱫ ᱛᱟᱦᱮᱸᱫ, ᱛᱮᱦᱮᱧ ᱫᱚ ᱟᱹᱰᱤ ᱰᱷᱮᱨ ᱦᱚᱲ ᱥᱟᱞᱟᱜ ᱤᱧ ᱧᱟᱯᱟᱢᱟ ᱱᱚᱰᱮ᱾ ᱢᱮᱱᱠᱷᱟᱱ ᱱᱚᱣᱟ ᱥᱩᱨ ᱨᱮ, ᱱᱚᱣᱟ ᱮᱨᱤᱭᱟ ᱨᱮᱢᱟ ᱟᱹᱰᱤ ᱟᱭᱢᱟ ᱦᱚᱲ ᱢᱮᱱᱟᱜ ᱵᱚᱱᱟ᱾ ᱡᱚᱛᱚ ᱠᱷᱚᱱ, ᱡᱚᱛᱚ ᱦᱚᱲᱟᱜ ᱢᱚᱱᱮ ᱨᱮ ᱵᱟᱵᱚᱱ ᱜᱚᱴᱟᱭᱟ ᱡᱮ ᱱᱚᱣᱟ ᱥᱟᱶᱛᱟ ᱫᱚ ᱟᱞᱮᱭᱟᱜ ᱠᱟᱱᱟ, ᱱᱚᱣᱟ ᱫᱚ ᱵᱚᱸᱜᱟ ᱵᱩᱨᱩ ᱫᱚ ᱟᱞᱮᱭᱟᱜ ᱠᱟᱱᱟ, ᱱᱚᱣᱟ ᱟᱠᱷᱲᱟ ᱢᱟᱞᱚᱴᱚᱜ ᱠᱟᱱᱟ, ᱱᱚᱣᱟ ᱫᱚ ᱡᱚᱛᱚ ᱦᱚᱲ ᱛᱮᱵᱚᱱ ᱵᱟᱧᱪᱟᱣᱟ᱾ ᱡᱚᱛᱚ ᱦᱚᱲᱟᱜ ᱢᱚᱱᱮ ᱨᱮ ᱦᱤᱡᱩᱜᱼᱟ, ᱛᱚᱵᱮ ᱡᱮ ᱵᱚᱱ ᱵᱟᱧᱪᱟᱣ ᱫᱟᱲᱮᱭᱟᱜᱼᱟ, ᱵᱟᱝᱠᱷᱟᱱ ᱵᱟᱵᱚᱱ ᱵᱟᱧᱪᱟᱣ ᱫᱟᱲᱮᱭᱟᱜᱼᱟ᱾ ᱠᱟᱹᱡ ᱠᱟᱹᱡ ᱛᱮ ᱵᱟᱠᱷᱟᱱ ᱱᱚᱣᱟ ᱠᱷᱚᱱᱟᱜ ᱡᱚᱛᱚ ᱵᱚᱱ ᱥᱟᱦᱟ ᱤᱫᱤᱜ ᱠᱟᱱᱟ᱾ ᱱᱤᱭᱟᱹ ᱠᱤᱪᱷᱩ ᱜᱟᱱ ᱡᱟᱭᱜᱟ ᱢᱮᱱᱟᱜᱼᱟ, ᱱᱚᱣᱟ ᱚᱲᱟᱜ ᱦᱚᱸᱞᱤᱧ ᱵᱮᱱᱟᱣ ᱦᱚᱴᱚ ᱟᱠᱟᱫᱼᱟ, ᱱᱚᱣᱟ ᱦᱚᱸ ᱱᱤᱛᱚᱝ ᱫᱚ ᱱᱟᱜ ᱵᱟᱵᱚᱱ, ᱟᱵᱚᱣᱟᱜ ᱛᱤᱨᱮ ᱵᱟᱹᱱᱩᱜ ᱟᱱᱟ᱾ ᱟᱫᱚ ᱛᱮᱦᱮᱧ ᱤᱧ ᱢᱮᱱᱮᱫᱼᱟ, ᱛᱮᱦᱮᱧ ᱦᱮᱡ ᱟᱠᱟᱱ ᱱᱚᱣᱟ ᱡᱩᱫᱤ ᱟᱹᱫᱤᱵᱟᱹᱥᱤ ᱞᱟᱹᱜᱤᱫ ᱞᱤᱧ ᱵᱮᱱᱟᱣ ᱟᱠᱟᱫᱼᱟ, ᱦᱤᱡᱩᱜ ᱠᱟᱱ ᱠᱤᱪᱷᱩ ᱫᱤᱱ ᱵᱷᱤᱛᱨᱤ ᱨᱮ ᱟᱹᱫᱤᱵᱟᱹᱥᱤᱭᱟᱜ ᱛᱤ ᱨᱮᱜᱮ ᱱᱚᱣᱟ ᱛᱟᱦᱮᱱᱟ᱾ ᱟᱹᱞᱤᱧ ᱚᱱᱟᱛᱮ ᱡᱚᱛᱚ ᱟᱹᱛᱩ ᱨᱤᱱ ᱢᱟᱹᱡᱷᱤ, ᱯᱟᱨᱟᱱᱤᱠ, ᱜᱚᱰᱮᱛ ᱠᱚᱦᱚᱸ ᱞᱤᱧ ᱢᱮᱱ ᱟᱠᱟᱫ, ᱱᱚᱣᱟ ᱫᱤᱥᱚᱢ ᱨᱮ 1600, 1700, ᱚᱱᱟ ᱞᱟᱦᱟ ᱠᱷᱚᱱᱟᱜ ᱱᱟᱜᱟᱢ ᱢᱮᱱᱟᱜᱼᱟ, ᱪᱟᱹᱭᱜᱟᱲ, ᱪᱟᱢᱯᱟᱜᱟᱲ᱾ ᱢᱮᱱᱠᱷᱟᱱ 1700 ᱠᱷᱚᱱᱟᱜ ᱱᱚᱛᱮ ᱫᱚ ᱡᱚᱛᱚ ᱱᱟᱜᱟᱢ ᱵᱮᱥ ᱥᱟᱺᱦᱤᱡ ᱵᱚᱱ ᱟᱵᱚ ᱛᱟᱞᱟ ᱨᱮᱵᱚᱱ ᱵᱟᱯᱟᱰᱟᱭᱟ᱾ ᱟᱵᱚ ᱫᱚ ᱱᱤᱛ ᱨᱤᱱ ᱫᱚ ᱵᱟᱝ ᱠᱟᱱᱟ ᱵᱚᱱ, ᱟᱵᱚ ᱦᱚᱸ ᱟᱹᱰᱤ ᱞᱟᱦᱟ ᱫᱤᱱ ᱨᱤᱱ ᱠᱟᱱᱟ ᱵᱚᱱ᱾ ᱱᱚᱰᱮ ᱞᱤᱧ ᱧᱮᱞᱟ ᱯᱤᱞᱪᱩ ᱢᱮᱞᱳᱰᱤ ᱠᱚ ᱛᱮᱦᱮᱧ ᱠᱚ ᱱᱟᱦᱟᱜ ᱠᱚ ᱥᱮᱨᱮᱧᱟ᱾ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱛᱟᱦᱮᱸ ᱠᱟᱱᱟ ᱟᱵᱚᱣᱟᱜ ᱮᱛᱚᱦᱚᱵ ᱫᱚ᱾ ᱟᱨ ᱚᱸᱰᱮ ᱠᱷᱚᱱ ᱜᱮ ᱟᱵᱚ ᱢᱟᱹᱱᱢᱤ ᱵᱚᱱ ᱤᱭᱟᱹᱭᱮᱱᱟ, ᱢᱟᱨᱟᱝ ᱵᱩᱨᱩᱭ ᱥᱤᱨᱡᱚᱱ ᱠᱮᱫ᱾ ᱮᱭᱟᱭ ᱠᱚᱲᱟ ᱮᱭᱟᱭ ᱠᱩᱲᱤ ᱠᱚ ᱦᱩᱭᱮᱱᱟ᱾ ᱢᱟᱹᱱᱢᱤ ᱠᱚ ᱵᱟᱹᱰᱚᱜ ᱞᱟᱹᱜᱤᱫ ᱥᱟᱜᱟᱜ ᱪᱟᱣᱞᱮ ᱨᱮᱭᱟᱜ ᱪᱟᱣᱞᱮ ᱛᱮᱛᱟᱝ ᱦᱟᱺᱰᱤ ᱫᱚᱦᱚ ᱠᱟᱛᱮ ᱮ ᱧᱩ ᱦᱚᱪᱚ ᱠᱮᱫ ᱠᱚᱣᱟ, ᱢᱮᱫ ᱮ ᱵᱟᱹᱲᱤᱡ ᱠᱮᱜᱼᱟ ᱟᱨ ᱵᱚᱭᱦᱟ ᱵᱚᱭᱦᱟᱭ ᱵᱟᱯᱞᱟ ᱦᱚᱪᱚ ᱠᱮᱫ ᱠᱚᱣᱟ᱾ ᱟᱨ ᱟᱨᱮ ᱢᱮᱛᱟᱜ ᱠᱚ, ᱚᱱᱟ ᱫᱚ ᱠᱟ ᱯᱟᱯ ᱯᱮ ᱠᱟᱹᱢᱤ ᱠᱮᱜᱼᱟ ᱟᱯᱮ ᱫᱚ, ᱵᱚᱭᱦᱟ ᱵᱚᱭᱦᱟ ᱯᱮ ᱵᱟᱯᱞᱟᱭᱮᱱᱟ, 12 ᱥᱟᱞ ᱥᱮᱸᱜᱮᱞ ᱫᱟᱜ ᱮ ᱡᱟᱹᱲᱤᱭᱟᱫ ᱠᱚᱣᱟ᱾ ᱱᱚᱣᱟ ᱯᱟᱯ ᱠᱮᱜᱼᱟ ᱯᱮ᱾ ᱚᱱᱟ ᱫᱚ ᱢᱟᱹᱱᱢᱤ ᱵᱟᱹᱰᱚᱜ ᱡᱚᱦᱚᱜ ᱨᱮᱭᱟᱜ, ᱪᱮᱫ ᱞᱮᱠᱟᱨᱮ ᱢᱟᱹᱱᱢᱤ ᱠᱚ ᱵᱟᱹᱰᱚᱜᱼᱟ, ᱚᱱᱟ ᱵᱟᱫ ᱨᱮᱫᱚ ᱥᱟᱹᱜᱟᱹᱭ ᱟᱨ ᱯᱟᱹᱨᱤᱥ ᱞᱟᱹᱭᱟᱫ ᱠᱚᱣᱟ ᱦᱚᱯᱚᱱ ᱨᱮᱭᱟᱜ᱾ ᱚᱱᱟ ᱵᱟᱫ ᱫᱚ ᱥᱟᱹᱜᱟᱹᱭ ᱟᱨ ᱯᱟᱹᱨᱤᱥ ᱢᱟᱱᱟᱣ ᱯᱮ, ᱛᱚᱵᱮ ᱡᱮ ᱱᱚᱣᱟ ᱥᱟᱶᱛᱟ, ᱱᱚᱣᱟ ᱠᱷᱮᱨᱣᱟᱲ ᱵᱚᱝᱥᱚ ᱛᱚᱵᱮ ᱵᱟᱧᱪᱟᱣ ᱛᱟᱦᱮᱱᱟ, ᱵᱟᱠᱷᱟᱱ ᱵᱟᱭ ᱛᱟᱦᱮᱱᱟ᱾ ᱚᱱᱟᱛᱮ ᱱᱚᱰᱮ ᱡᱟᱦᱟᱸ ᱛᱤᱱᱟᱹᱜ ᱢᱮᱱᱟᱜ ᱵᱚᱱᱟ, ᱥᱟᱹᱜᱟᱹᱭ ᱟᱨ ᱯᱟᱹᱨᱤᱥ ᱛᱮ ᱢᱮᱥᱟ ᱢᱮᱱᱟᱜ ᱵᱚᱱᱟ᱾ ᱢᱟᱨᱰᱤ ᱦᱚᱸ ᱢᱮᱱᱟᱜ ᱠᱚᱣᱟ, ᱴᱩᱰᱩ ᱦᱚᱸ ᱢᱮᱱᱟᱜ ᱠᱚᱣᱟ, ᱦᱮᱢᱵᱨᱚᱢ ᱦᱚᱸ ᱢᱮᱱᱟᱜ ᱠᱚᱣᱟ, ᱵᱟᱥᱠᱮ ᱦᱚᱸ ᱢᱮᱱᱟᱜ ᱠᱚᱣᱟ, ᱢᱩᱨᱢᱩ ᱦᱚᱸ ᱢᱮᱱᱟᱜ ᱠᱚᱣᱟ, ᱥᱚᱨᱮᱱ ᱦᱚᱸ ᱢᱮᱱᱟᱜ ᱠᱚᱣᱟ, ᱵᱮᱥᱨᱟ ᱦᱚᱸ ᱢᱮᱱᱟᱜ ᱠᱚᱣᱟ᱾